ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ᱾ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱟᱯᱠᱟᱢᱤᱝ ᱥᱟᱱᱛᱷᱟᱞᱤ ᱵᱷᱤᱰᱤᱭᱳ ᱞᱟᱹᱭ ᱠᱟᱛᱮᱧ ᱦᱮᱡ ᱟᱠᱟᱱᱟ᱾ ᱟᱨ ᱚᱱᱟ ᱵᱷᱤᱰᱤᱭᱳ ᱥᱚᱝ ᱨᱮᱱᱟᱜ ᱧᱩᱛᱩᱢ ᱫᱚ ᱠᱟᱱᱟ ᱪᱷᱮᱢᱮᱠ ᱪᱷᱮᱢᱮᱠ᱾ ᱥᱟᱱᱛᱤ ᱥᱚᱨᱮᱱ ᱯᱨᱚᱰᱟᱠᱥᱚᱱ ᱭᱩᱴᱤᱭᱩᱵ ᱪᱮᱱᱮᱞ ᱨᱮ ᱚᱱᱟ ᱵᱷᱤᱰᱤᱭᱳ ᱫᱚ ᱦᱟᱸᱜ ᱵᱚᱱ ᱧᱮᱞ ᱧᱟᱢᱟ, ᱥᱟᱱᱛᱤ ᱥᱚᱨᱮᱱ ᱭᱩᱴᱤᱭᱩᱵ ᱪᱮᱱᱮᱞ ᱨᱮᱵᱚᱱ ᱧᱮᱞ ᱧᱟᱢᱟ᱾ ᱟᱨ ᱯᱨᱚᱰᱭᱩᱥᱟᱨ ᱦᱚᱸ ᱱᱚᱣᱟ ᱨᱮᱱ ᱠᱟᱱᱟᱭ ᱥᱟᱱᱛᱤ ᱥᱚᱨᱮᱱ ᱜᱮ, ᱟᱨ ᱢᱤᱭᱩᱡᱤᱠ ᱮᱢ ᱠᱟᱣᱫᱟ ᱵᱟᱱᱴᱤ ᱥᱴᱩᱰᱤᱭᱳ, ᱡᱟᱦᱟᱸ ᱫᱚ ᱨᱟᱸᱪᱤ ᱨᱮ ᱢᱮᱱᱟᱜᱼᱟ᱾ ᱟᱨ ᱥᱴᱟᱨᱴᱤᱝ ᱨᱮ ᱡᱟᱹᱱᱤ ᱦᱤᱨᱳ ᱟᱨ ᱦᱤᱨᱳᱭᱤᱱ ᱠᱤ ᱨᱩᱯ ᱨᱮᱵᱚᱱ ᱧᱮᱞ ᱧᱟᱢ ᱠᱤᱱᱟ ᱱᱚᱣᱟ ᱮᱞᱵᱟᱢ ᱨᱮᱫᱚ ᱞᱟᱠᱷᱟᱱ ᱥᱚᱨᱮᱱ ᱮᱱᱰ ᱨᱩᱯᱟᱞᱤ ᱴᱩᱰᱩ᱾ ᱟᱨ ᱞᱤᱨᱤᱠᱥ ᱮᱱᱰ ᱠᱚᱢᱯᱳᱡᱟᱨ ᱫᱚ ᱠᱟᱱᱟᱭ ᱵᱟᱹᱜᱩᱱ ᱵᱟᱨᱤ᱾ ᱟᱨ ᱥᱤᱝᱜᱟᱨ ᱠᱮ ᱡᱟᱦᱟᱸ ᱨᱮ ᱱᱚᱣᱟ ᱠᱤᱱ ᱥᱮᱨᱮᱧ ᱠᱟᱜ ᱱᱚᱣᱟ ᱵᱷᱤᱰᱤᱭᱳ ᱨᱮ, ᱩᱱᱠᱤᱱ ᱫᱚ ᱠᱟᱱᱟ ᱠᱤᱱ ᱯᱨᱚᱯᱷᱩᱞᱟ ᱮᱱᱰ ᱱᱤᱨᱢᱚᱞᱟ᱾ ᱛᱚ ᱣᱮᱴᱤᱝ ᱨᱮ ᱛᱟᱦᱮᱱ ᱛᱟᱵᱚᱱ ᱯᱮ, ᱱᱚᱣᱟ ᱵᱷᱤᱰᱤᱭᱳ ᱟᱹᱰᱤ ᱡᱚᱞᱫᱤ ᱦᱟᱸᱜ ᱠᱚ ᱟᱯᱞᱳᱰ ᱛᱟᱵᱚᱱᱟ ᱥᱟᱱᱛᱤ ᱥᱚᱨᱮᱱ ᱭᱩᱴᱤᱭᱩᱵ ᱪᱮᱱᱮᱞ ᱨᱮ᱾ ᱟᱨ DOP ᱨᱮᱫᱚ ᱢᱮᱱᱟᱭᱟ ᱚᱡᱤᱛ ᱠᱩᱢᱟᱨ ᱱᱟᱭᱚᱠ ᱟᱨ ᱮᱰᱤᱴ ᱠᱟᱜᱼᱟᱭ ᱥᱟᱜᱮᱱ ᱯᱷᱤᱞᱢᱥ᱾ ᱡᱮᱥᱮ ᱟᱯᱮ ᱯᱮ ᱵᱟᱲᱟᱭ ᱜᱮᱭᱟ, ᱞᱟᱠᱷᱟᱱ ᱥᱚᱨᱮᱱ ᱡᱟᱫᱟᱛᱟᱨ ᱡᱮ ᱵᱷᱤᱰᱤᱭᱳ ᱵᱮᱱᱟᱣ ᱫᱟ, ᱚᱱᱟ ᱫᱚ ᱥᱟᱜᱮᱱ ᱯᱷᱤᱞᱢ ᱜᱮ ᱮᱰᱤᱴ ᱫᱟᱭ᱾ ᱟᱵᱚ ᱱᱚᱣᱟ ᱯᱤᱪᱷᱮ ᱪᱮᱫ ᱨᱤᱡᱚᱱ ᱢᱮᱱᱟᱜᱼᱟ, ᱚᱱᱟ ᱫᱚ ᱦᱟᱸᱜ ᱢᱤᱫᱴᱮᱡ ᱱᱟᱣᱟ ᱵᱷᱤᱰᱤᱭᱳ ᱨᱮᱵᱚᱱ ᱜᱟᱞᱢᱟᱨᱟᱣᱟ᱾ ᱟᱨ ᱢᱮᱠᱟᱯ ᱢᱮᱱ ᱨᱮ ᱢᱮᱱᱟᱭᱟ ᱡᱷᱩᱱᱟ ᱥᱤᱝ ᱵᱟᱨᱤ᱾ ᱟᱨ ᱡᱟᱦᱟᱸ ᱛᱤᱱᱟᱹᱜ ᱤᱱᱯᱷᱚᱨᱢᱮᱥᱚᱱ ᱛᱟᱦᱮᱸ ᱠᱟᱱᱟ, ᱞᱟᱜᱽᱵᱷᱟᱜᱽ ᱥᱟᱱᱟᱢ ᱤᱱᱯᱷᱚᱨᱢᱮᱥᱚᱱ ᱤᱧ ᱞᱟᱹᱭ ᱦᱚᱪᱚ ᱠᱟᱜ ᱯᱮᱭᱟ᱾ ᱟᱜᱟᱨ ᱱᱚᱣᱟ ᱵᱷᱤᱰᱤᱭᱳ ᱧᱮᱞ ᱥᱟᱱᱟᱭᱮᱫ ᱯᱮᱭᱟ ᱠᱤ ᱥᱟᱱᱟᱢ ᱠᱷᱚᱱ ᱞᱟᱦᱟ ᱨᱮᱯᱮ ᱧᱮᱞᱟ, ᱛᱚ ᱪᱮᱫ ᱪᱮᱠᱟ ᱦᱩᱭᱩᱜ ᱛᱟᱯᱮᱭᱟ, ᱥᱟᱱᱛᱤ ᱥᱚᱨᱮᱱ ᱭᱩᱴᱤᱭᱩᱵ ᱪᱮᱱᱮᱞ ᱥᱟᱨᱪ ᱯᱮ ᱟᱨ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱠᱟᱛᱮ ᱱᱚᱣᱟ ᱵᱷᱤᱰᱤᱭᱳ ᱧᱮᱞ ᱛᱟᱵᱚᱱ ᱯᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾